ᱟᱡ ᱡᱚᱠᱷᱚᱱ ᱡᱟᱦᱟᱸᱭᱮ ᱞᱟᱹᱭᱫᱟ, ᱚᱱᱟ ᱯᱨᱮᱠᱟᱨ ᱛᱤᱦᱤᱧ ᱠᱷᱚᱢᱚᱛᱟ ᱨᱮ ᱛᱟᱦᱮᱸ ᱞᱮᱱᱠᱷᱟᱱ ᱩᱱᱤ 15 ᱫᱤᱱ ᱪᱷᱩᱴᱤ ᱮᱢᱟ ᱫᱩᱨᱜᱟᱹ ᱯᱩᱡᱟᱹ ᱨᱮ, ᱡᱟᱦᱟᱸᱭ ᱥᱚᱨᱠᱟᱨ ᱜᱮ ᱪᱟᱞᱟᱜ, ᱡᱮ ᱱᱤᱭᱟᱹ ᱵᱟᱨ ᱡᱮ ᱤᱧ ᱱᱚᱣᱟ ᱵᱟᱹᱧ ᱮᱢᱟ, ᱪᱷᱩᱴᱤ ᱵᱟᱹᱧ ᱮᱢᱟ᱾ ᱟᱢ ᱱᱚᱣᱟ ᱪᱷᱩᱴᱤ ᱮᱢᱟ ᱠᱚᱣᱟ, ᱚᱱᱟ ᱟᱭᱟᱜ ᱫᱷᱚᱨᱢᱚ ᱵᱩᱡᱟᱹᱭ ᱫᱚᱦᱚᱭ ᱞᱟᱹᱜᱤᱫ ᱛᱮ᱾ ᱚᱱᱟ ᱫᱚ ᱵᱟᱭ ᱦᱮᱲᱦᱮᱫ ᱜᱤᱰᱤᱭᱟ᱾ ᱟᱨ ᱟᱵᱚ ᱥᱟᱱᱛᱟᱲ ᱥᱚᱢᱟᱡᱽ ᱫᱚ, ᱟᱵᱚ ᱟᱨ ᱩᱱᱠᱩᱣᱟᱜ ᱟᱹᱠᱤᱞ ᱜᱮᱭᱟᱱ ᱫᱚ ᱟᱹᱰᱤ ᱛᱚᱯᱷᱟᱛᱟ᱾ ᱟᱵᱚ ᱫᱚ ᱵᱟᱵᱚᱱ ᱵᱩᱡᱟ ᱥᱟᱦᱤᱛᱛᱚ, ᱵᱟᱵᱚᱱ ᱵᱩᱡᱟ ᱫᱷᱚᱨᱢᱚ, ᱟᱵᱚ ᱡᱟᱦᱮᱨ ᱵᱚᱱ ᱪᱟᱵᱟᱭᱟ᱾ ᱦᱚᱲ ᱫᱚ ᱦᱩᱲᱩ ᱦᱮᱲᱦᱮᱫ ᱮᱢ ᱵᱚᱞᱚᱱᱟ, ᱜᱷᱟᱥ ᱠᱚ ᱦᱮᱲᱦᱮᱫ ᱜᱤᱰᱤ ᱠᱟᱜᱼᱟ᱾ ᱟᱵᱚ ᱫᱚ ᱦᱩᱲᱩ ᱜᱮᱵᱚᱱ ᱦᱮᱲᱦᱮᱫ ᱜᱤᱰᱤᱭᱟ, ᱡᱟᱦᱮᱨ ᱜᱮᱵᱚᱱ ᱦᱮᱲᱦᱮᱫ ᱜᱤᱰᱤ ᱪᱟᱵᱟᱭᱟ᱾ ᱦᱟᱺᱰᱤ ᱠᱚ ᱫᱚᱦᱚᱭᱟ, ᱟᱯᱮ ᱡᱟᱦᱟᱸᱭ ᱠᱚᱵᱚᱱ ᱵᱟᱲᱟᱭᱟ, ᱡᱟᱦᱟᱸᱭ ᱠᱚᱯᱮ ᱵᱟᱯᱮ ᱵᱟᱲᱟᱭᱟ, ᱤᱧ ᱚᱱᱟ 66 ᱵᱚᱪᱷᱚᱨ ᱵᱚᱭᱮᱥ ᱨᱮ ᱤᱧᱤᱧ ᱞᱟᱹᱭ ᱟᱯᱮ ᱠᱟᱱᱟ᱾ ᱦᱟᱺᱰᱤ ᱠᱚ ᱫᱚᱦᱚᱭᱟ ᱱᱟᱣᱟ ᱴᱩᱠᱩᱡ ᱨᱮ, ᱱᱟᱣᱟ ᱵᱤᱸᱰᱤ ᱨᱮ, ᱟᱭᱳ ᱦᱚᱲ ᱠᱚ ᱫᱚᱦᱚᱭᱟ, ᱵᱟᱵᱟᱭ ᱫᱚᱦᱚᱭᱟ, ᱵᱟᱵᱟᱭ ᱯᱮᱴᱮᱨ ᱠᱮᱫᱟ ᱵᱤᱸᱰᱤ, ᱵᱟᱦᱟ ᱥᱚᱦᱨᱟᱭ ᱨᱮᱯᱮ ᱧᱮᱞᱟ, ᱚᱱᱟ ᱠᱚ ᱵᱮᱨᱮᱫᱟ, ᱡᱚᱠᱷᱚᱱᱮ ᱫᱚᱦᱚᱭᱟ ᱵᱟᱭ ᱨᱚᱲᱟ, ᱵᱚᱸᱜᱟ ᱦᱟᱺᱰᱤ ᱡᱚᱠᱷᱚᱱᱮ ᱫᱚᱦᱚᱭᱟ ᱵᱟᱭ ᱨᱚᱲᱟ, ᱢᱤᱫ ᱢᱚᱱᱮ ᱫᱷᱮᱭᱟᱱ ᱠᱟᱛᱮ ᱫᱚᱦᱚᱭᱟ᱾ ᱦᱟᱺᱰᱤ ᱤᱥᱤᱱ ᱱᱟ ᱯᱮ ᱢᱟᱦᱟ ᱠᱤ ᱯᱩᱱ ᱢᱟᱦᱟ ᱨᱮ ᱤᱥᱤᱱ ᱮᱱᱟ, ᱤᱥᱤᱱ ᱮᱱ ᱠᱷᱟᱱ ᱱᱩᱠᱤᱱ ᱠᱤᱱᱛᱩ ᱦᱟᱺᱰᱤ ᱠᱤᱱ ᱫᱚᱦᱚ ᱠᱮᱫᱟ, ᱢᱤᱫ ᱵᱤᱪᱷᱱᱟᱹ ᱨᱮ ᱵᱟᱹᱠᱤᱱ ᱜᱤᱛᱤᱡᱼᱟ᱾ ᱠᱟᱡᱮ ᱟᱵᱚ ᱟᱵᱚᱣᱟᱜ ᱥᱟᱦᱤᱛᱛᱚᱢ ᱪᱚᱨᱪᱟᱭᱟ᱾ ᱟᱢ ᱡᱩᱫᱤ ᱡᱟᱦᱮᱨᱮᱢ ᱪᱟᱵᱟ ᱠᱮᱫᱟ, ᱚᱠᱟᱨᱮ ᱥᱟᱦᱤᱛᱛᱚᱢ ᱡᱤᱣᱮᱫ ᱛᱟᱢᱟ? ᱡᱟᱦᱟᱸᱭ ᱫᱷᱚᱨᱢᱚ ᱨᱮᱱᱟᱜ ᱫᱷᱚ ᱵᱟᱭ ᱵᱟᱰᱟᱭᱟ, ᱩᱱᱤ ᱡᱩᱫᱤ ᱫᱷᱚᱨᱢᱚ ᱜᱩᱨᱩ ᱨᱮᱱᱟᱜ ᱠᱚᱨᱢᱚᱭ ᱠᱚᱨᱟᱣᱟ, ᱚᱱᱟ ᱡᱟᱹᱛᱤ ᱛᱟᱦᱮᱱᱟ? ᱴᱷᱟᱹᱠᱩᱨ ᱴᱷᱮᱱ ᱦᱤᱨᱞᱟᱹ ᱜᱮ ᱢᱟᱱᱮ ᱟᱢᱟᱜ ᱡᱤᱵᱚᱱ, ᱱᱚᱣᱟ ᱡᱤᱵᱚᱱ ᱜᱮ ᱛᱟᱵᱚᱱ ᱫᱷᱚᱨᱢᱚ, ᱡᱤᱣᱤ ᱜᱮᱛᱟᱢ ᱫᱷᱚᱨᱢᱚ᱾ ᱥᱮᱨᱮᱧ ᱨᱮ ᱩᱢ ᱟᱞᱟᱝ ᱦᱳ ᱟᱡᱤᱧ, ᱱᱟᱲᱠᱟ ᱟᱞᱟᱝ ᱦᱳ ᱟᱹᱜᱩᱭᱟᱞᱟᱝ᱾ ᱩᱢ ᱟᱨ ᱱᱟᱲᱠᱟ ᱫᱚ ᱪᱮᱫ ᱠᱟᱱᱟ? ᱵᱟᱦᱟ ᱦᱤᱞᱳᱜ ᱮ ᱥᱮᱨᱮᱧ ᱫᱟ, ᱵᱟᱦᱟ ᱞᱮᱠᱟᱱ ᱢᱚᱱᱮ ᱛᱮᱭᱟᱨ ᱞᱟᱹᱜᱤᱫ ᱛᱮ᱾ ᱩᱢᱩᱜ ᱠᱟᱱᱟ ᱠᱤᱱ, ᱵᱟᱦᱟ ᱥᱮᱨᱮᱧ᱾ ᱪᱮᱫ ᱮ ᱞᱟᱹᱭᱫᱟ? ᱱᱟᱲᱠᱟ ᱟᱞᱟᱝ, ᱥᱩᱫᱽᱫᱷᱚᱜᱼᱟ ᱢᱚᱱ ᱯᱚᱵᱤᱛᱨᱚ᱾ ᱩᱢ ᱢᱟᱱᱮ ᱵᱟᱦᱽᱡᱤᱠ ᱨᱮᱱᱟᱜ ᱩᱢ ᱦᱚᱸ ᱡᱮᱢᱚᱱ ᱯᱷᱟᱨᱪᱟ ᱯᱷᱟᱨᱪᱤ, ᱚᱱᱛᱚᱨ ᱨᱮᱱᱟᱜ ᱩᱢ ᱦᱚᱸ ᱚᱱᱠᱟ ᱵᱚᱱ ᱯᱚᱵᱤᱛᱨᱚ ᱥᱟᱯᱷᱟᱭ ᱛᱟᱵᱚᱱᱟᱵᱚᱱ, ᱥᱚᱲᱟᱭ ᱛᱟᱵᱚᱱᱟᱵᱚᱱ᱾ ᱟᱨ ᱩᱱᱤᱭᱟᱜ ᱵᱚᱸᱜᱟ ᱵᱩᱨᱩ ᱞᱟᱹᱜᱤᱫ ᱛᱮ ᱚᱲᱟᱜ ᱫᱩᱣᱟᱹᱨ ᱢᱟ ᱵᱟᱡᱮ ᱵᱚᱸᱜᱟ ᱤᱭᱟᱹ ᱢᱮᱱᱟᱜᱼᱟ, ᱚᱱᱛᱚᱨ ᱟᱨ ᱵᱟᱦᱤᱨ ᱮᱠ, ᱢᱚᱱ ᱟᱨ ᱢᱩᱠ ᱮᱠ, ᱥᱚᱝᱥᱟᱨ ᱛᱟᱞᱟᱨᱮ ᱦᱩᱭᱩᱜ ᱠᱟᱱᱟ᱾ ᱱᱚᱜᱼᱚ ᱱᱟ ᱦᱩᱭᱩᱜ ᱠᱟᱱᱟ ᱟᱵᱚᱣᱟᱜ ᱫᱷᱚᱨᱚᱢ ᱨᱮᱱᱟᱜ ᱵᱷᱟᱵᱽᱱᱟ᱾ ᱟᱭᱳ ᱟᱨ ᱵᱟᱵᱟ, ᱦᱮᱸ, ᱚᱲᱟᱜ ᱨᱮᱱ ᱮᱨᱟ ᱟᱨ ᱢᱟᱱᱮ ᱚᱲᱟᱜ ᱨᱮᱱ ᱡᱟᱦᱟᱸᱭ ᱟᱢ ᱠᱷᱩᱱᱴᱤ ᱦᱚᱲ ᱠᱤᱱ, ᱵᱟᱱᱟ ᱦᱚᱲ ᱠᱤᱱ ᱫᱷᱚᱨᱚᱢ ᱠᱤᱱ ᱱᱮᱢᱟᱪᱟᱨ᱾ Welcome back to Santhali Thought. ᱪᱮᱛᱟᱱ ᱨᱮ ᱟᱢ ᱢᱚᱱᱫᱤᱨ ᱵᱮᱱᱟᱣ ᱢᱮ, ᱤᱧ ᱡᱟᱦᱟᱸᱭ ᱯᱩᱨᱳᱦᱤᱛ ᱩᱱᱤ ᱴᱟᱠᱟᱧ ᱮᱢᱟᱭ ᱠᱟᱱᱟ᱾ ᱠᱞᱟᱵᱽ ᱡᱟᱦᱟᱸᱭ ᱫᱩᱨᱜᱟᱹ ᱯᱩᱡᱟᱹᱭᱟ ᱩᱱᱤ 70,000 ᱴᱟᱠᱟᱧ ᱮᱢᱟᱭᱟ᱾ ᱱᱩᱠᱩ ᱠᱤᱱᱛᱩ ᱨᱟᱡᱽᱱᱤᱛᱤ ᱯᱨᱮᱠᱠᱷᱟᱯᱚᱴ ᱠᱷᱚᱱ ᱡᱟᱦᱟᱸᱭ ᱡᱟᱦᱟᱸ ᱠᱚ ᱪᱟᱞᱟᱜᱼᱟ, ᱡᱟᱦᱟᱸᱭ ᱜᱮᱯᱮ ᱧᱮᱞ ᱠᱚᱣᱟ, ᱵᱷᱟᱨᱚᱛᱵᱚᱨᱥᱚ ᱟᱹᱰᱤ ᱦᱚᱲ ᱠᱚ ᱢᱮᱱᱫᱟ ᱠᱚ, ᱯᱨᱚᱪᱩᱨ ᱢᱚᱱᱫᱤᱨ ᱦᱚᱭᱮᱪᱷᱮ, ᱟᱢᱟᱫᱮᱨ ᱫᱚᱨᱠᱟᱨ ᱱᱟᱭ, ᱵᱚᱦᱩ ᱢᱚᱥᱡᱤᱫ ᱟᱪᱷᱮ, ᱜᱤᱨᱡᱟ ᱟᱪᱷᱮ᱾ ᱠᱤᱱᱛᱩ ᱱᱚᱣᱟ ᱫᱚ ᱢᱚᱪᱟ ᱛᱮᱜᱮ ᱞᱟᱹᱭ ᱫᱟ᱾ ᱟᱡ ᱡᱚᱠᱷᱚᱱ ᱡᱟᱦᱟᱸᱭ ᱞᱟᱹᱭ ᱫᱟ, ᱚᱱᱟ ᱯᱨᱮᱠᱠᱷᱟᱯᱚᱴ ᱛᱮᱦᱮᱧ ᱠᱷᱚᱢᱚᱛᱟ ᱨᱮ ᱛᱟᱦᱮᱸ ᱞᱮᱱᱠᱷᱟᱱ ᱩᱱᱤ 15 ᱫᱤᱱ ᱪᱷᱩᱴᱤ ᱮᱢᱟ ᱫᱩᱨᱜᱟᱹ ᱯᱩᱡᱟᱹ ᱨᱮ, ᱡᱟᱦᱟᱸᱭ ᱥᱚᱨᱠᱟᱨ ᱜᱮ ᱪᱟᱞᱟᱜ, ᱡᱮ ᱱᱤᱭᱟᱹ ᱵᱟᱨ ᱤᱧ ᱱᱚᱣᱟ ᱵᱟᱹᱧ ᱮᱢᱟ, ᱪᱷᱩᱴᱤ ᱵᱟᱹᱧ ᱮᱢᱟ᱾ ᱟᱢ ᱱᱚᱣᱟ ᱪᱷᱩᱴᱤ ᱮᱢᱟ ᱠᱚᱣᱟ, ᱚᱱᱟ ᱟᱭᱟᱜ ᱫᱷᱚᱨᱢᱚ ᱵᱩᱡᱟᱹᱭ ᱫᱚᱦᱚᱭ ᱞᱟᱹᱜᱤᱫ ᱛᱮ᱾ ᱚᱱᱟ ᱫᱚ ᱵᱟᱭ ᱦᱮᱲᱦᱮᱫ ᱜᱤᱰᱤᱭᱟ᱾ ᱟᱨ ᱟᱵᱚ ᱥᱟᱱᱛᱟᱲ ᱥᱚᱢᱟᱡᱽ ᱫᱚ, ᱟᱵᱚ ᱟᱨ ᱩᱱᱠᱩᱣᱟᱜ ᱟᱹᱠᱤᱞ ᱜᱮᱭᱟᱱ ᱫᱚ ᱟᱹᱰᱤ ᱛᱚᱯᱷᱟᱛᱟ᱾ ᱟᱵᱚ ᱫᱚ ᱵᱟᱵᱚᱱ ᱵᱩᱡᱟ ᱥᱟᱦᱤᱛᱛᱚ, ᱵᱟᱵᱚᱱ ᱵᱩᱡᱟ ᱫᱷᱚᱨᱢᱚ, ᱟᱵᱚ ᱡᱟᱦᱮᱨ ᱵᱚᱱ ᱪᱟᱵᱟᱭᱟ᱾ ᱦᱚᱲ ᱫᱚ ᱦᱩᱲᱩ ᱦᱮᱲᱦᱮᱫ ᱮᱢ ᱵᱚᱞᱚᱱᱟ, ᱜᱷᱟᱥ ᱠᱚ ᱦᱮᱲᱦᱮᱫ ᱜᱤᱰᱤ ᱠᱟᱜᱼᱟ᱾ ᱟᱵᱚ ᱫᱚ ᱦᱩᱲᱩ ᱜᱮᱵᱚᱱ ᱦᱮᱲᱦᱮᱫ ᱜᱤᱰᱤᱭᱟ, ᱡᱟᱦᱮᱨ ᱜᱮᱵᱚᱱ ᱦᱮᱲᱦᱮᱫ ᱜᱤᱰᱤ ᱪᱟᱵᱟᱭᱟ᱾ ᱢᱤᱫᱴᱟᱝ ᱦᱟᱺᱰᱤ ᱵᱚᱱ ᱪᱚᱰᱚᱨᱟ, ᱦᱟᱺᱰᱤ ᱢᱟᱱᱮ ᱱᱚᱣᱟ ᱦᱩᱭᱩᱜ ᱠᱟᱱᱟ ᱥᱟᱥᱛᱨᱤᱭᱚ ᱠᱟᱛᱷᱟ᱾ ᱟᱫᱚ ᱠᱟᱛᱷᱟ ᱯᱨᱚᱥᱚᱝᱜ ᱜᱤᱧ ᱞᱟᱹᱭᱮᱫ ᱛᱟᱵᱚᱱᱟ, ᱥᱟᱦᱤᱛᱛᱚ ᱡᱮᱦᱮᱛᱩ ᱵᱚᱱ ᱪᱚᱨᱪᱟᱭᱟ, ᱧᱟᱢ ᱟᱠᱟᱫ ᱜᱤᱭᱟᱹᱧ ᱤᱧ ᱦᱚᱸ᱾ ᱦᱮᱸ, ᱦᱟᱺᱰᱤ ᱵᱚᱱ ᱪᱚᱰᱚᱨᱟ, ᱦᱟᱺᱰᱤ ᱢᱤᱫᱴᱟᱝ ᱥᱟᱥᱛᱨᱤᱭᱚ ᱠᱟᱛᱷᱟ, ᱥᱟᱥᱛᱨᱚ ᱨᱮᱱᱟᱜ ᱠᱟᱛᱷᱟ᱾ ᱚᱱᱟ ᱦᱟᱺᱰᱤ ᱚᱠᱚᱭ ᱢᱮᱱᱟ? ᱫᱷᱚᱨᱚᱢ ᱨᱮᱱᱟᱜ ᱦᱟᱺᱰᱤ᱾ ᱜᱩᱨᱩ ᱜᱚᱢᱠᱮ ᱦᱚᱸᱭ ᱞᱟᱹᱭᱫᱟ, ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭᱟ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱷᱟᱜᱮᱭᱟ᱾ ᱫᱷᱚᱨᱚᱢ ᱨᱮᱱᱟᱜ ᱦᱟᱺᱰᱤ ᱢᱟᱱᱮ, ᱫᱷᱚᱨᱚᱢ ᱨᱮᱱᱟᱜ ᱦᱟᱺᱰᱤ ᱦᱩᱭᱩᱜ ᱠᱟᱱᱟ ᱢᱤᱫᱴᱟᱝ ᱡᱟᱹᱛᱤᱭᱟᱜ ᱵᱷᱚᱠᱛᱤ ᱨᱚᱥ, ᱢᱟᱱᱚᱛ ᱨᱮᱱᱟᱜ ᱨᱚᱥ᱾ ᱚᱱᱟ ᱫᱚ ᱵᱟᱪᱪᱷᱤᱠ ᱟᱠᱟᱨ ᱛᱮ ᱚᱱᱟᱭ ᱞᱟᱹᱭᱫᱟ ᱡᱮ ᱦᱟᱺᱰᱤ ᱵᱚᱦᱩ ᱠᱚᱨᱢᱮᱨ ᱱᱤᱨᱡᱟᱥ, ᱵᱤᱨ ᱵᱩᱨᱩ ᱨᱮ ᱠᱟᱹᱢᱤ ᱠᱟᱛᱮ, ᱛᱟᱲᱟᱣ ᱠᱟᱛᱮ, ᱦᱮᱸ, ᱢᱟᱨᱟᱝ ᱵᱩᱨᱩ ᱟᱹᱭᱩᱨ ᱥᱩᱛᱩᱜ ᱠᱟᱛᱮ ᱪᱮᱫ ᱞᱮᱠᱟ ᱠᱟᱛᱮ ᱤᱧ ᱵᱤᱱ ᱢᱟᱱᱟᱣᱤᱧᱟ? ᱱᱚᱜᱼᱚᱭ ᱠᱟᱹᱢᱤ ᱵᱤᱱ, ᱵᱤᱨ ᱵᱩᱨᱩ ᱨᱮ ᱱᱚᱜᱼᱚᱭ ᱟᱛᱷᱟᱢ ᱠᱟᱹᱢᱤ, ᱨᱟᱥᱟ ᱫᱚᱦᱚ ᱠᱟᱛᱮ ᱦᱟᱺᱰᱤ, ᱱᱚᱜᱼᱚᱭ ᱡᱮ ᱦᱟᱺᱰᱤ ᱱᱚᱣᱟᱢ ᱫᱚᱦᱚ ᱠᱮᱫᱟ, ᱫᱚᱦᱚ ᱠᱟᱛᱮ ᱟᱢ ᱚᱱᱟ ᱨᱟᱥᱟ ᱛᱮ ᱨᱟᱱ ᱫᱟᱜ ᱮ ᱧᱩᱛᱩᱢ ᱟᱫᱟ, ᱡᱷᱟᱨ ᱫᱟᱜ ᱮ᱾ ᱢᱟᱹᱱᱢᱤᱭᱟᱜ ᱚᱱᱛᱚᱨ ᱨᱮᱱᱟᱜ ᱡᱷᱚᱛᱚ ᱵᱚᱦᱩᱢᱩᱠᱷᱤ ᱢᱚᱱ ᱢᱤᱫ ᱢᱩᱠᱷᱤ ᱠᱟᱛᱮ, ᱢᱤᱫᱴᱟᱝ ᱠᱟᱛᱮ ᱟᱢ ᱪᱚᱰᱚᱨ ᱢᱮ᱾ ᱦᱟᱺᱰᱤ ᱠᱚ ᱫᱚᱦᱚᱭᱟ, ᱟᱯᱮ ᱡᱟᱦᱟᱸᱭ ᱠᱚᱵᱚᱱ ᱵᱟᱲᱟᱭᱟ, ᱡᱟᱦᱟᱸᱭ ᱠᱚᱯᱮ ᱵᱟᱯᱮ ᱵᱟᱲᱟᱭᱟ, ᱤᱧ ᱚᱱᱟ 66 ᱵᱚᱪᱷᱚᱨ ᱵᱚᱭᱮᱥ ᱨᱮ ᱤᱧᱤᱧ ᱞᱟᱹᱭ ᱟᱯᱮ ᱠᱟᱱᱟ᱾ ᱦᱟᱺᱰᱤ ᱠᱚ ᱫᱚᱦᱚᱭᱟ ᱱᱟᱣᱟ ᱴᱩᱠᱩᱡ ᱨᱮ, ᱱᱟᱣᱟ ᱵᱤᱸᱰᱤ ᱨᱮ ᱟᱭᱳ ᱦᱚᱲ ᱠᱚ ᱫᱚᱦᱚᱭᱟ, ᱵᱟᱵᱟᱭ ᱫᱚᱦᱚᱭᱟ, ᱵᱟᱵᱟᱭ ᱯᱮᱴᱮᱨ ᱠᱮᱫᱟ ᱵᱤᱸᱰᱤ, ᱵᱟᱦᱟ ᱥᱚᱦᱨᱟᱭ ᱨᱮᱯᱮ ᱧᱮᱞᱟ, ᱚᱱᱟ ᱠᱚ ᱵᱮᱨᱮᱫᱟ᱾ ᱡᱚᱠᱷᱚᱱᱮ ᱫᱚᱦᱚᱭᱟ ᱵᱟᱭ ᱨᱚᱲᱟ, ᱵᱚᱸᱜᱟ ᱦᱟᱺᱰᱤ ᱡᱚᱠᱷᱚᱱᱮ ᱫᱚᱦᱚᱭᱟ ᱵᱟᱭ ᱨᱚᱲᱟ, ᱢᱤᱫ ᱢᱚᱱᱮ ᱫᱷᱮᱭᱟᱱ ᱠᱟᱛᱮ ᱫᱚᱦᱚᱭᱟ᱾ ᱦᱟᱺᱰᱤ ᱤᱥᱤᱱ ᱱᱟ ᱯᱮ ᱢᱟᱦᱟ ᱠᱤ ᱯᱩᱱ ᱢᱟᱦᱟ ᱨᱮ ᱤᱥᱤᱱ ᱮᱱᱟ, ᱤᱥᱤᱱ ᱮᱱ ᱠᱷᱟᱱ ᱱᱩᱠᱤᱱ ᱠᱤᱱᱛᱩ ᱦᱟᱺᱰᱤ ᱠᱤᱱ ᱫᱚᱦᱚ ᱠᱮᱫᱟ, ᱢᱤᱫ ᱵᱤᱪᱷᱱᱟᱹ ᱨᱮ ᱵᱟᱹᱠᱤᱱ ᱜᱤᱛᱤᱡᱼᱟ᱾ ᱡᱮᱫᱤᱱ ᱪᱚᱰᱚᱨ ᱮᱱᱟ, ᱪᱚᱰᱚᱨ ᱵᱚᱸᱜᱟ ᱵᱟᱱ, ᱟᱭᱳ ᱯᱷᱩᱲᱩᱜ ᱮ ᱵᱮᱱᱟᱣ ᱠᱮᱫᱟ, ᱦᱟᱺᱰᱤ ᱡᱷᱟᱨ ᱠᱮᱫᱟ, ᱵᱟᱵᱟ ᱥᱟᱫᱷᱚᱱ ᱨᱚᱛᱚ ᱫᱩᱲᱩᱵ, ᱡᱟᱦᱟᱸ ᱫᱚ ᱵᱚᱸᱜᱟ ᱦᱟᱺᱰᱤ ᱪᱚᱰᱚᱨᱟ, ᱚᱱᱟ ᱪᱚᱰᱚᱨ ᱥᱟᱫᱷᱚᱱ ᱨᱚᱛᱚ ᱫᱩᱲᱩᱵ, ᱟᱵᱚᱣᱟᱜ ᱵᱚᱸᱜᱟ ᱪᱮ ᱫᱩᱲᱩᱵ ᱪᱮᱫ ᱞᱮᱠᱟ ᱠᱚ ᱫᱩᱲᱩᱵᱼᱟ, ᱱᱚᱜᱼᱚᱱᱟ ᱫᱩᱲᱩᱵ ᱠᱟᱛᱮ ᱩᱱᱤ ᱮᱢᱟᱭ ᱠᱟᱱᱟᱭ, ᱪᱟᱞᱟᱭ ᱠᱟᱱᱟᱭ ᱢᱟᱨᱟᱝ ᱵᱩᱨᱩᱣᱟᱜ ᱦᱟᱺᱰᱤ ᱵᱷᱚᱠᱛᱤ ᱨᱚᱥ᱾ ᱱᱚᱝᱠᱟ ᱠᱟᱛᱮ ᱟᱵᱚᱣᱟᱜ ᱱᱤᱵᱮᱫᱚᱱ, ᱟᱞᱮ ᱱᱚᱝᱠᱟ ᱠᱟᱛᱮ ᱞᱮ ᱵᱚᱸᱜᱟᱭᱟ᱾ ᱟᱞᱮ ᱥᱚᱲᱮ ᱦᱚᱸᱞᱮ ᱤᱥᱤᱱᱟᱞᱮ ᱟᱨ ᱵᱚᱸᱜᱟᱭᱟᱞᱮ᱾ ᱫᱤᱠᱩ ᱥᱟᱝ ᱥᱚᱲᱮ ᱦᱩᱭ ᱟᱨ ᱟᱵᱚᱣᱟᱜ ᱪᱮᱫᱟᱜ ᱵᱚᱱ ᱵᱚᱸᱜᱟᱭᱮᱫᱟ? ᱚᱱᱟ ᱵᱚᱱ ᱵᱚᱸᱜᱟᱭᱟ, ᱛᱟᱨᱯᱚᱨ ᱥᱚᱲᱮ ᱵᱚᱱ ᱡᱚᱢᱟ᱾ ᱛᱟᱦᱚᱞᱮ ᱵᱚᱸᱜᱟ ᱥᱚᱲᱮ ᱠᱚ ᱢᱮᱱᱟ᱾ ᱠᱟᱡᱮ ᱟᱵᱚ ᱟᱵᱚᱣᱟᱜ ᱥᱟᱦᱤᱛᱛᱚᱢ ᱪᱚᱨᱪᱟᱭᱟ᱾ ᱟᱢ ᱡᱩᱫᱤ ᱡᱟᱦᱮᱨᱮᱢ ᱪᱟᱵᱟ ᱠᱮᱫᱟ, ᱚᱠᱟᱨᱮ ᱥᱟᱦᱤᱛᱛᱚᱢ ᱡᱤᱣᱮᱫ ᱛᱟᱢᱟ? ᱡᱟᱦᱟᱸᱭ ᱫᱷᱚᱨᱢᱚ ᱨᱮᱱᱟᱜ ᱫᱷᱚ ᱵᱟᱭ ᱵᱟᱰᱟᱭᱟ, ᱩᱱᱤ ᱡᱩᱫᱤ ᱫᱷᱚᱨᱢᱚ ᱜᱩᱨᱩ ᱨᱮᱱᱟᱜ ᱠᱚᱨᱢᱚᱭ ᱠᱚᱨᱟᱣᱟ, ᱚᱱᱟ ᱡᱟᱹᱛᱤ ᱛᱟᱦᱮᱱᱟ? ᱴᱷᱟᱹᱠᱩᱨ ᱴᱷᱮᱱ ᱦᱤᱨᱞᱟᱹᱜ ᱜᱮ ᱢᱟᱱᱮ ᱟᱢᱟᱜ ᱡᱤᱵᱚᱱ, ᱱᱚᱣᱟ ᱡᱤᱵᱚᱱ ᱜᱮ ᱛᱟᱵᱚᱱ ᱫᱷᱚᱨᱢᱚ, ᱡᱤᱣᱤ ᱜᱮᱛᱟᱢ ᱫᱷᱚᱨᱢᱚ᱾ ᱱᱚᱣᱟ ᱨᱮᱱ ᱟᱨᱟᱫᱷᱚ ᱠᱟᱱᱟ ᱵᱚᱱ ᱟᱵᱚ ᱥᱟᱱᱛᱟᱲ᱾ ᱴᱷᱟᱹᱠᱩᱨ ᱫᱚ ᱚᱠᱚᱭ ᱠᱟᱱᱟ? ᱴᱷᱟᱹᱠᱩᱨ ᱫᱚ ᱦᱟᱸᱥ ᱟᱨ ᱦᱟᱸᱥᱞᱤ ᱨᱩᱯ ᱛᱮ ᱡᱟᱱᱟᱢ ᱮᱱᱟ᱾ ᱦᱟᱸᱥ ᱟᱨ ᱦᱟᱸᱥᱞᱤ, ᱟᱢ ᱫᱚ ᱱᱚᱣᱟ ᱨᱮᱱᱟᱜ, ᱢᱟ ᱤᱧ ᱞᱟᱹᱭ ᱟᱯᱮ ᱠᱟᱱᱟ ᱠᱟᱛᱷᱟ ᱨᱮᱱᱟᱜ, ᱱᱚᱣᱟ ᱠᱟᱹᱴᱤᱡ ᱵᱟᱲᱟᱭ ᱠᱟᱜ ᱯᱮ ᱫᱤᱨᱜᱷᱚ, ᱱᱚᱜᱼᱚ ᱱᱟ ᱦᱟᱸᱥ ᱟᱨ ᱦᱟᱸᱥᱞᱤ, ᱱᱮᱛᱟᱨ ᱦᱚᱸ ᱦᱟᱸᱥ ᱦᱟᱸᱥᱞᱤ ᱢᱮᱱᱟᱜ ᱠᱚᱣᱟ, ᱠᱤᱱᱛᱩ ᱵᱟᱨᱭᱟ ᱜᱮᱠᱤᱱ ᱵᱤᱞᱤ ᱠᱮᱫᱟ᱾ ᱠᱤᱱᱛᱩ ᱱᱮᱛᱟᱨ ᱨᱮ ᱱᱩᱠᱩ ᱯᱨᱟᱠᱨᱤᱛᱤᱠ ᱡᱤᱣᱤ ᱡᱟᱦᱟᱸᱭ ᱦᱟᱸᱥ ᱦᱟᱸᱥᱞᱤ ᱢᱮᱱᱟᱜ ᱠᱚᱣᱟ, ᱱᱩᱠᱩ ᱠᱤ ᱵᱟᱨᱭᱟ ᱜᱮᱠᱚ ᱵᱤᱞᱤᱭᱟ? ᱩᱱᱠᱩ ᱵᱟᱨ ᱯᱮ ᱜᱟᱱᱰᱟ ᱠᱚ ᱵᱤᱞᱤᱭᱟ᱾ ᱠᱤᱱᱛᱩ ᱥᱟᱥᱛᱨᱚ ᱨᱮᱱ ᱦᱟᱸᱥ ᱟᱨ ᱦᱟᱸᱥᱞᱤ ᱫᱚ ᱦᱟᱸᱥ ᱥᱤᱨᱡᱚᱱ ᱨᱮᱠᱚ ᱦᱤᱡᱩᱜ ᱠᱟᱱᱟ, ᱴᱷᱟᱹᱠᱩᱨ ᱥᱤᱨᱡᱚᱱ ᱨᱮ ᱦᱤᱡᱩᱜ ᱠᱟᱱᱟ᱾ ᱴᱷᱟᱹᱠᱩᱨᱟᱜ ᱫᱟᱲᱮ, ᱦᱮᱸ, ᱚᱱᱟ ᱟᱛᱢᱟ ᱫᱟᱲᱮ, ᱚᱱᱟ ᱡᱮ ᱩᱱᱤ ᱦᱤᱡᱩᱜ ᱠᱟᱱᱟᱭ ᱥᱤᱨᱡᱚᱱ ᱨᱮ ᱡᱚᱠᱷᱚᱱ ᱮ ᱦᱤᱡᱩᱜ ᱠᱟᱱᱟ, অরূপ ᱠᱷᱚᱱ রূপের মধ্যে যিনি আসছে, অসীমের থেকে যিনি সীমার মধ্যে আসছে, তিনি দু ভাগে বিভক্ত হচ্ছে, ᱵᱟᱨᱭᱟ ᱞᱮᱠᱟᱛᱮ ᱦᱟᱹᱴᱤᱧᱚᱜ ᱠᱟᱱᱟ, ᱟᱭᱳ ᱟᱨ ᱵᱟᱵᱟ, ᱦᱟᱸᱥ ᱵᱟᱵᱟ, ᱟᱭᱳ ᱦᱟᱸᱥᱞᱤ ᱮᱸᱜᱟ᱾ ᱱᱚᱣᱟ ᱫᱚ ᱥᱟᱥᱛᱚᱨ ᱠᱟᱛᱷᱟ ᱠᱟᱱᱟ᱾ ᱦᱟᱺᱰᱤ ᱦᱚᱸ ᱦᱟᱺᱰᱤ ᱪᱚᱰᱚᱨ, ᱪᱚᱰᱚᱨ ᱢᱟᱱᱮ ᱟᱢ ᱫᱚ ᱦᱩᱭᱩᱜ ᱠᱟᱱᱟᱢ ᱚᱱᱟ ᱥᱚᱠᱛᱤ, ᱡᱟᱦᱟᱸ ᱨᱮ ᱠᱳᱱᱳ ᱡᱷᱚᱛᱚ ᱛᱮᱫ ᱮᱢ ᱮᱢ ᱠᱮᱫᱟ, ᱚᱱᱟ ᱨᱮᱱᱟᱜ ᱟᱥᱚᱠᱛᱚ ᱵᱟᱹᱱᱩᱜᱼᱟ᱾ ᱦᱟᱺᱰᱤ ᱡᱩᱫᱤ ᱟᱢ ᱵᱟᱭ ᱨᱩᱣᱟᱹᱲᱚᱜᱼᱟ ᱛᱤᱥ ᱦᱚᱸ, ᱚᱱᱟ ᱦᱟᱺᱰᱤ ᱫᱟᱠᱟ ᱨᱮ ᱴᱩᱠᱩᱡ ᱡᱚᱠᱷᱚᱱ ᱡᱷᱟᱨ ᱠᱟᱛᱮ ᱩᱰᱩᱠᱚᱜ ᱵᱟᱝ, ᱫᱟᱠᱟ ᱠᱷᱚᱱᱮ ᱩᱰᱩᱠ ᱪᱟᱵᱟ ᱩᱛᱟᱹᱨ ᱮᱱᱟ, ᱚᱱᱟ ᱨᱟᱱᱩ ᱠᱷᱚᱱᱮ ᱩᱰᱩᱠ ᱪᱟᱵᱟ ᱩᱛᱟᱹᱨ ᱮᱱᱟ, ᱚᱸᱰᱮ ᱚᱱᱟ ᱟᱥᱚᱠᱛᱚ ᱵᱟᱹᱱᱩᱜᱼᱟ ᱚᱱᱟ ᱡᱟᱭᱜᱟ ᱨᱮ᱾ ᱚᱱᱟ ᱥᱚᱠᱛᱤ ᱵᱷᱟᱵᱽ ᱨᱮᱱᱟᱜ ᱵᱟᱦᱽᱡᱤᱠ ᱩᱫᱟᱦᱚᱨᱚᱱ ᱞᱮᱠᱟᱛᱮ ᱫᱷᱚᱨᱚᱢ ᱠᱟᱛᱷᱟ ᱫᱚ ᱫᱟᱨᱮ ᱦᱚᱸᱭ ᱨᱚᱲ ᱦᱚᱪᱚᱭ ᱜᱮᱭᱟ᱾ ᱫᱟᱨᱮ ᱨᱮᱱᱟᱜ ᱚᱱᱩᱵᱷᱩᱛᱤ ᱟᱵᱚᱣᱟᱜ ᱫᱷᱚᱨᱚᱢ ᱨᱮ ᱢᱮᱱᱟᱜᱼᱟ᱾ ᱮᱞ ᱜᱮᱨᱳ ᱡᱮ ᱞᱟᱹᱭᱫᱟ ᱡᱮ ᱵᱤᱜᱽᱜᱟᱱᱤ, ᱩᱱᱤ ᱞᱟᱹᱭᱫᱟᱭ ᱡᱮ ᱫᱟᱨᱮᱭᱟᱜ ᱱᱩᱱᱟᱹᱜ ᱚᱱᱩᱵᱷᱩᱛᱤ, ᱱᱩᱱᱟᱹᱜ ᱥᱚᱝᱵᱮᱫᱚᱱᱥᱤᱞ ᱢᱮᱱᱟᱜᱼᱟ ᱡᱮ ᱚᱱᱟ ᱫᱚ ᱵᱤᱜᱽᱜᱟᱱᱤ ᱠᱚᱣᱟᱜ ᱦᱚᱸ ᱵᱟᱹᱱᱩᱜᱼᱟ᱾ ᱩᱱᱟᱹᱜ ᱫᱟᱨᱮ ᱢᱮᱱᱟᱜᱼᱟ ᱱᱚᱣᱟ ᱤᱭᱟᱹ᱾ ᱯᱟᱹᱦᱤᱞ ᱠᱟᱹᱢᱤ ᱠᱷᱚᱱ ᱠᱚ ᱞᱟᱸᱜᱟ ᱠᱚ ᱠᱟᱛᱮ ᱠᱚ ᱞᱟᱸᱜᱟᱜ ᱟᱠᱚ ᱡᱚᱠᱷᱚᱱ ᱫᱟᱨᱮ ᱩᱢᱩᱞ ᱨᱮᱠᱚ ᱦᱤᱡᱩᱜᱼᱟ, ᱚᱱᱟ ᱠᱚ ᱨᱮᱭᱟᱲᱚᱜᱼᱟ᱾ ᱮᱢᱚᱱ ᱪᱮᱫ ᱟᱨ ᱫᱚᱢᱮ ᱠᱚ ᱨᱮᱭᱟᱲ ᱞᱮᱱᱠᱷᱟᱱ ᱞᱟᱹᱭᱟᱠᱚ ᱪᱮᱛᱟ ᱫᱟᱨᱮ ᱠᱚ ᱦᱟᱹᱲᱩᱵᱟ ᱩᱨᱫᱩᱢ ᱛᱮ, ᱟᱨ ᱚᱱᱟ ᱟᱠᱚᱣᱟᱜ ᱫᱤᱞ ᱫᱟᱲᱮ ᱠᱚ ᱥᱟᱪᱟᱣᱟ᱾ ᱠᱟᱛᱷᱟ ᱦᱩᱭᱩᱜ ᱠᱟᱱᱟ, ᱟᱵᱚᱣᱟᱜ ᱫᱷᱚᱨᱚᱢ ᱯᱟᱸᱡᱟ ᱨᱮ ᱢᱤᱫᱴᱟᱝ ᱥᱚᱱᱫᱮᱦᱚᱡᱚᱱᱚᱠ ᱨᱮᱱᱟᱜ ᱩᱯᱚᱢᱟ ᱠᱚ ᱟᱹᱜᱩ ᱠᱮᱫᱟ, ᱥᱚᱱᱫᱮᱦᱚ ᱦᱮᱸ ᱪᱚᱝ ᱵᱟᱝ ᱪᱚᱝ, ᱦᱮᱸ ᱠᱟᱱ ᱪᱚᱝ ᱵᱟᱝ ᱪᱚᱝ, ᱚᱱᱠᱟᱱ ᱫᱳᱫᱩᱞᱞᱚ ᱢᱚᱱ ᱚᱵᱚᱥᱛᱷᱟ ᱨᱮᱱᱟᱜ ᱩᱫᱟᱦᱚᱨᱚᱱ᱾ ᱢᱚᱱ ᱫᱚ ᱢᱤᱫ ᱢᱩᱠᱷᱤ ᱦᱩᱭᱩᱜᱼᱟ, ᱢᱤᱫᱴᱟᱝ ᱢᱚᱦᱰᱟ ᱦᱩᱭᱩᱜᱼᱟ, ᱛᱚᱵᱮ ᱟᱹᱱᱤᱡ ᱩᱱᱤ ᱡᱷᱚᱛᱚ ᱛᱮᱫᱮᱢ, ᱟᱢᱟᱜ ᱢᱚᱱ ᱡᱷᱚᱛᱚᱢ ᱮᱢᱟᱭᱟ, ᱛᱚᱵᱮ ᱟᱹᱱᱤᱡ ᱩᱱᱤ ᱟᱢᱮ ᱢᱮᱱᱟ, ᱵᱟᱦᱤᱨ ᱫᱮᱠᱷᱮᱱ ᱱᱟ ᱵᱷᱚᱜᱚᱵᱟᱱ, ᱫᱤᱠᱩ ᱛᱮᱠᱚ ᱢᱮᱱᱟ, ᱪᱟᱸᱫᱚ ᱵᱚᱸᱜᱟ ᱫᱚ ᱟᱢᱟᱜ ᱵᱟᱦᱮᱨ ᱫᱚ ᱵᱟᱭ ᱧᱟᱢᱟ, ᱚᱱᱛᱚᱨ, ᱥᱟᱹᱨᱤᱜᱮ ᱚᱱᱛᱚᱨ ᱤᱧ ᱞᱟᱹᱜᱤᱫ ᱢᱮᱱᱟᱢᱟ ᱥᱮ ᱵᱟᱝ? ᱤᱧ ᱢᱟᱱᱟᱣ ᱨᱮᱱᱟᱜ ᱟᱥᱚᱱ ᱚᱸᱰᱮᱢ ᱵᱤᱞ ᱠᱟᱫᱟ ᱥᱮ ᱵᱟᱝ? ᱤᱧ ᱞᱟᱹᱜᱤᱫ ᱮᱢ ᱟᱴᱮᱫ ᱠᱟᱫᱟ ᱥᱮ ᱵᱟᱝ? ᱥᱮᱨᱮᱧ ᱨᱮ ᱩᱢ ᱟᱞᱟᱝ ᱦᱳ ᱟᱡᱤᱧ, ᱱᱟᱲᱠᱟ ᱟᱞᱟᱝ ᱦᱳ ᱟᱹᱜᱩᱭᱟᱞᱟᱝ᱾ ᱩᱢ ᱟᱨ ᱱᱟᱲᱠᱟ ᱫᱚ ᱪᱮᱫ ᱠᱟᱱᱟ? ᱵᱟᱦᱟ ᱦᱤᱞᱳᱜ ᱮ ᱥᱮᱨᱮᱧ ᱫᱟ, ᱵᱟᱦᱟ ᱞᱮᱠᱟᱱ ᱢᱚᱱᱮ ᱛᱮᱭᱟᱨ ᱞᱟᱹᱜᱤᱫ ᱛᱮ᱾ ᱩᱢᱩᱜ ᱠᱟᱱᱟ ᱠᱤᱱ, ᱵᱟᱦᱟ ᱥᱮᱨᱮᱧ᱾ ᱪᱮᱫ ᱮ ᱞᱟᱹᱭᱫᱟ? ᱱᱟᱲᱠᱟ ᱟᱞᱟᱝ, ᱥᱩᱫᱽᱫᱷᱚᱜᱼᱟ ᱢᱚᱱ ᱯᱚᱵᱤᱛᱨᱚ᱾ ᱩᱢ ᱢᱟᱱᱮ ᱵᱟᱦᱽᱡᱤᱠ ᱨᱮᱱᱟᱜ ᱩᱢ ᱦᱚᱸ ᱡᱮᱢᱚᱱ ᱯᱷᱟᱨᱪᱟ ᱯᱷᱟᱨᱪᱤ, ᱚᱱᱛᱚᱨ ᱨᱮᱱᱟᱜ ᱩᱢ ᱦᱚᱸ ᱚᱱᱠᱟ ᱵᱚᱱ ᱯᱚᱵᱤᱛᱨᱚ, ᱥᱟᱯᱷᱟᱭ ᱛᱟᱵᱚᱱᱟᱵᱚᱱ, ᱥᱚᱲᱟᱭ ᱛᱟᱵᱚᱱᱟᱵᱚᱱ᱾ ᱟᱨ ᱩᱱᱤᱭᱟᱜ ᱵᱚᱸᱜᱟ ᱵᱩᱨᱩ ᱞᱟᱹᱜᱤᱫ ᱛᱮ ᱚᱲᱟᱜ ᱫᱩᱣᱟᱹᱨ ᱢᱟ ᱵᱟᱦᱽᱡᱤᱠ ᱵᱚᱸᱜᱟ ᱤᱭᱟᱹ ᱢᱮᱱᱟᱜᱼᱟ, ᱚᱱᱛᱚᱨ ᱟᱨ ᱵᱟᱦᱤᱨ ᱮᱠ, ᱢᱚᱱ ᱟᱨ ᱢᱩᱠ ᱮᱠ, ᱥᱚᱝᱥᱟᱨ ᱛᱟᱞᱟᱨᱮ ᱦᱩᱭᱩᱜ ᱠᱟᱱᱟ᱾ ᱱᱚᱜᱼᱚ ᱱᱟ ᱦᱩᱭᱩᱜ ᱠᱟᱱᱟ ᱟᱵᱚᱣᱟᱜ ᱫᱷᱚᱨᱚᱢ ᱨᱮᱱᱟᱜ ᱵᱷᱟᱵᱽᱱᱟ᱾ ᱟᱭᱳ ᱟᱨ ᱵᱟᱵᱟ, ᱦᱮᱸ, ᱚᱲᱟᱜ ᱨᱮᱱ ᱮᱨᱟ ᱟᱨ ᱢᱟᱱᱮ ᱚᱲᱟᱜ ᱨᱮᱱ ᱡᱟᱦᱟᱸᱭ ᱟᱢ ᱠᱷᱩᱱᱴᱤ ᱦᱚᱲ ᱠᱤᱱ, ᱵᱟᱱᱟ ᱦᱚᱲ ᱠᱤᱱ ᱫᱷᱚᱨᱚᱢ ᱠᱤᱱ ᱱᱮᱢᱟᱪᱟᱨ᱾ ᱱᱚᱣᱟ ᱚᱱᱛᱚᱨ ᱨᱮ ᱴᱷᱟᱹᱠᱩᱨ ᱫᱚ, ᱱᱚᱣᱟ ᱚᱱᱛᱚᱨ ᱫᱚᱨᱭᱟ ᱦᱩᱭᱩᱜ ᱠᱟᱱᱟ, ᱱᱚᱣᱟ ᱦᱚᱸ ᱚᱱᱛᱚᱨ ᱠᱟᱱᱟ, ᱱᱚᱣᱟ ᱦᱚᱸ ᱫᱚᱨᱭᱟ᱾ ᱚᱱᱮ ᱡᱚᱞᱚᱯᱩᱨᱤ, ᱦᱟᱸᱥ ᱦᱟᱸᱥᱞᱤ ᱪᱮᱫ ᱞᱮᱠᱟ ᱠᱚ ᱤᱭᱟᱹ ᱵᱟᱲᱟᱭᱟ, ᱯᱟᱭᱨᱟ ᱵᱟᱲᱟᱭᱟ, ᱱᱚᱣᱟ ᱡᱚᱞᱚᱯᱩᱨᱤ ᱦᱩᱭᱩᱜ ᱠᱟᱱᱟ᱾ ᱴᱷᱟᱹᱠᱩᱨ ᱫᱚ ᱦᱟᱸᱥ ᱟᱨ ᱦᱟᱸᱥᱞᱤ ᱞᱮᱠᱟᱨᱮ ᱟᱵᱚᱣᱟᱜ ᱱᱚᱣᱟ ᱚᱱᱛᱚᱨ ᱛᱟᱞᱟᱨᱮ ᱩᱱᱤ ᱯᱟᱭᱨᱟ ᱵᱟᱲᱟᱭ ᱠᱟᱱᱟ, ᱞᱤᱞᱟᱹᱭ ᱫᱟᱭ, ᱠᱷᱮᱞ ᱫᱟᱭ᱾ ᱱᱚᱣᱟ ᱦᱩᱭᱩᱜ ᱠᱟᱱᱟ ᱟᱯᱟᱞᱦᱮᱫ ᱠᱟᱛᱷᱟ᱾ ᱟᱵᱚ ᱫᱚ ᱡᱷᱚᱛᱚ ᱜᱮ ᱟᱯᱟᱞᱦᱮᱫ ᱛᱮᱵᱚᱱ ᱨᱚᱲᱟ᱾ ᱵᱟᱯᱞᱟᱜ ᱟᱵᱚᱱ, ᱢᱤᱫᱴᱟᱝ ᱥᱚᱡᱷᱮ ᱛᱮᱵᱚᱱ ᱨᱚᱲᱟ, ᱫᱮᱱ ᱟᱞᱮ ᱱᱤᱛᱚᱜ ᱵᱟᱥᱟᱝ ᱫᱟᱜ, ᱞᱚᱞᱚ ᱫᱟᱜ ᱵᱟᱥᱟᱝ ᱫᱟᱜ, ᱫᱮᱱ ᱫᱷᱩᱞᱟᱹ ᱞᱟᱛᱟᱨ᱾ ᱞᱚᱞᱚ ᱫᱟᱜ ᱵᱟᱥᱟᱝ ᱫᱟᱜ ᱢᱟᱱᱮ ᱪᱮᱫ? ᱡᱟᱱᱟᱢ ᱟᱭᱳ᱾ ᱪᱮᱫᱟᱜ ᱯᱮ ᱞᱟᱹᱭᱫᱟ ᱱᱚᱣᱟ ᱞᱩᱜᱽᱲᱤ ᱨᱮᱱᱟᱜ ᱫᱟᱢ ᱞᱚᱞᱚ ᱫᱟᱜ ᱵᱟᱥᱟᱝ ᱫᱟᱜ? ᱢᱮᱱ ᱨᱮᱱᱟᱜ ᱢᱩᱞ ᱩᱫᱽᱫᱮᱥᱥᱚ ᱫᱚ ᱪᱮᱫ? ᱱᱩᱭ ᱠᱩᱲᱤ ᱜᱤᱫᱽᱨᱟᱹ ᱡᱟᱱᱟᱢ ᱞᱮᱱᱟ ᱡᱚᱠᱷᱚᱱ, ᱩᱱ ᱥᱚᱢᱚᱭ ᱯᱟᱹᱦᱤᱞ ᱫᱚ ᱡᱟᱱᱟᱢ ᱠᱮᱫᱮ ᱩᱱᱤ ᱞᱚᱞᱚ ᱫᱟᱜ ᱵᱟᱥᱟᱝ ᱫᱟᱜ ᱠᱚ ᱧᱩ ᱦᱚᱪᱚᱭᱮᱭᱟ᱾ ᱱᱚᱜᱼᱚ ᱱᱟ ᱦᱩᱭᱩᱜ ᱠᱟᱱᱟ ᱟᱥᱚᱞ ᱠᱟᱛᱷᱟ᱾ ᱛᱚ ᱩᱱᱤᱭᱟᱜ ᱢᱩᱞᱞᱟᱭᱚᱱ ᱢᱤᱫᱴᱟᱝ ᱨᱮᱜᱮ᱾ ᱟᱵᱚ ᱫᱚ ᱱᱚᱜᱼᱚ ᱱᱚᱝᱠᱟᱱ ᱛᱟᱵᱚᱱᱟ᱾ ᱠᱟᱡᱮ ᱛᱤᱦᱤᱧ ᱟᱢᱟᱜ ᱚᱱᱛᱚᱨ ᱛᱟᱞᱟᱨᱮ ᱵᱟᱵᱟᱣᱟᱜ ᱵᱟᱨᱭᱟ ᱵᱤᱞᱤ ᱜᱮ ᱦᱟᱸᱥ ᱵᱟᱵᱟ᱾ ᱦᱟᱸᱥ ᱢᱟᱱᱮ ᱢᱤᱫᱴᱟᱝ ᱨᱟᱹᱥᱠᱟᱹ ᱟᱨ ᱨᱚᱢᱚᱡᱽ᱾ ᱟᱭᱳᱣᱟᱜ ᱯᱚᱭᱨᱟᱱᱤ ᱥᱟᱠᱟᱢ, ᱠᱩᱠᱤ ᱨᱮ ᱜᱤᱫᱽᱨᱟᱹ ᱠᱚ ᱡᱟᱱᱟᱢ ᱞᱮᱠᱷᱟᱱ ᱯᱚᱭᱨᱟᱱᱤ ᱥᱟᱠᱟᱢ ᱞᱮᱠᱟ ᱚᱸᱰᱮ ᱟᱛᱟᱝ ᱫᱚᱦᱚᱭᱟ ᱵᱟᱵᱟ ᱳᱨᱚᱥ᱾ ᱚᱸᱰᱮ ᱠᱷᱚᱱ ᱢᱟᱹᱱᱢᱤ ᱠᱚ ᱡᱟᱱᱟᱢᱚᱜᱼᱟ᱾ ᱫᱟᱜ ᱵᱩᱢᱵᱩ ᱠᱮᱱ ᱢᱟᱱᱟ ᱟᱜᱟᱢ ᱫᱟᱜ ᱵᱚᱦᱚᱜ ᱫᱟᱜ ᱡᱚᱨᱚᱜᱼᱟ, ᱥᱚᱨᱚᱜᱼᱟ᱾ ᱱᱚᱣᱟ ᱦᱩᱭᱩᱜ ᱠᱟᱱᱟ ᱟᱵᱚ ᱯᱨᱚᱛᱛᱮᱠᱴᱤ ᱵᱤᱜᱽᱜᱟᱱ ᱵᱷᱤᱛᱛᱤᱠ ᱠᱟᱱᱟ, ᱯᱨᱚᱛᱛᱮᱠᱴᱤ᱾ ᱛᱚᱵᱮ ᱚᱱᱟ ᱨᱚᱲ ᱜᱟᱱ ᱦᱩᱭᱩᱜᱼᱟ᱾ ᱮᱴᱟᱜ ᱯᱟᱹᱨᱥᱤ ᱨᱮᱱ ᱦᱚᱲ ᱟᱵᱚ ᱡᱮ ᱱᱩᱱᱟᱹᱜ ᱫᱤᱨᱜᱷᱚ ᱫᱤᱱ ᱵᱚᱱ ᱪᱚᱨᱪᱟᱭᱮᱫᱟ ᱮᱵᱚᱝ ᱦᱮᱥᱮᱡ ᱥᱮᱠᱨᱮᱡ ᱢᱮᱱᱟᱜ ᱵᱚᱱᱟ, ᱨᱟᱹᱥᱠᱟᱹ ᱜᱮ᱾ ᱱᱚᱣᱟ ᱫᱷᱟᱹᱨᱛᱤ ᱨᱮ ᱦᱚᱲ ᱟᱨ ᱨᱚᱲ, ᱚᱱᱟ ᱦᱚᱲ ᱠᱷᱚᱱ ᱛᱤᱥ ᱦᱚᱸ ᱟᱞᱚᱢ ᱥᱟᱦᱟᱜᱼᱟ᱾ ᱡᱟᱦᱟᱸᱭᱮ ᱨᱚᱲ ᱦᱚᱪᱚᱭᱮᱫ ᱢᱮᱭᱟ, ᱡᱟᱦᱟᱸᱭᱟᱜ ᱠᱟᱛᱷᱟ, ᱩᱱᱤ ᱦᱚᱲ ᱢᱮᱱᱟᱭ ᱛᱮᱜᱮ, ᱡᱤᱣᱤ ᱨᱩᱯ ᱛᱮ ᱦᱚᱲ ᱢᱮᱱᱟᱭ ᱛᱮᱜᱮ ᱟᱢᱟᱜ ᱨᱚᱲ᱾